ᱢᱟ ᱮᱱᱠᱷᱟᱱ ᱮᱦᱚᱵ ᱠᱤᱫᱟᱹᱧ ᱛᱮᱦᱮᱧᱟᱝ ᱵᱷᱤᱰᱤᱭᱳ ᱫᱚ᱾ ᱟᱨ ᱱᱚᱣᱟ ᱵᱷᱤᱰᱤᱭᱳ ᱧᱮᱞ ᱞᱟᱦᱟᱨᱮ ᱱᱚᱣᱟ ᱠᱟᱛᱷᱟ ᱜᱤᱧ ᱢᱮᱛᱟ ᱯᱮᱭᱟ, ᱤᱧᱟᱹᱜ ᱪᱮᱱᱮᱞ ᱥᱟᱵᱥᱠᱨᱟᱭᱤᱵ ᱛᱤᱧ ᱯᱮ᱾ ᱤᱧᱟᱹᱜ ᱪᱮᱱᱮᱞ ᱨᱮᱱᱟᱜ ᱧᱩᱛᱩᱢ ᱫᱚ ᱦᱩᱭᱩᱜ ᱠᱟᱱᱟ ᱦᱮᱢᱵᱨᱚᱢ ᱥᱟᱶᱛᱟ ᱫᱷᱚᱨᱚᱢ᱾ ᱟᱹᱰᱤ ᱱᱟᱯᱟᱭ ᱱᱟᱯᱟᱭ ᱵᱷᱤᱰᱤᱭᱳ ᱢᱮᱱᱟᱜ ᱠᱟᱫᱟ, ᱠᱚᱢᱮᱰᱤᱭᱟᱱ ᱵᱷᱤᱰᱤᱭᱳ ᱠᱚᱦᱚᱸ, ᱟᱨᱚ ᱥᱟᱱᱟᱢ ᱞᱮᱠᱟᱱᱟᱜ ᱜᱮ ᱟᱵᱚ ᱥᱟᱶᱛᱟ ᱥᱚᱢᱟᱡᱽ ᱨᱮᱱᱟᱜ ᱟᱹᱨᱤᱪᱟᱹᱞᱤ ᱱᱤᱭᱮ ᱢᱮᱱᱟᱜᱼᱟ, ᱟᱨ ᱠᱚᱢᱮᱰᱤᱭᱟᱱ ᱵᱷᱤᱰᱤᱭᱳ ᱠᱚ ᱢᱮᱱᱟᱜᱼᱟ, ᱟᱨ ᱟᱨᱚ ᱟᱭᱢᱟ ᱨᱚᱠᱚᱢ ᱵᱷᱤᱰᱤᱭᱳ ᱜᱮ ᱠᱚᱨᱟᱣ ᱛᱟᱦᱮᱱᱟ᱾ ᱟᱨ ᱡᱩᱫᱤ ᱵᱷᱤᱰᱤᱭᱳ ᱯᱮ ᱠᱩᱥᱤᱭᱟᱜ ᱠᱷᱟᱱ ᱵᱷᱤᱰᱤᱭᱳ ᱨᱮ ᱢᱤᱫᱴᱟᱝ ᱞᱟᱭᱤᱠ ᱠᱟᱜ ᱯᱮ, ᱟᱨ ᱱᱤᱭᱟᱹ ᱵᱷᱤᱰᱤᱭᱳ ᱥᱟᱱᱟᱢ ᱦᱚᱲ ᱴᱷᱮᱱ ᱥᱮᱭᱟᱨ ᱯᱮ, ᱡᱟᱛᱮ ᱟᱨᱦᱚᱸ ᱥᱟᱱᱟᱢ ᱟᱭᱢᱟ ᱟᱭᱢᱟ ᱦᱚᱲ ᱠᱚ ᱧᱮᱞ ᱫᱟᱲᱮᱭᱟᱜ ᱢᱟ᱾ ᱟᱨ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱮᱛᱚᱦᱚᱵ ᱫᱟᱹᱧ᱾ ᱡᱚᱦᱟᱨ ᱜᱮ᱾ ᱤᱥ ᱥᱟᱞᱟ, ᱪᱮᱫ ᱠᱚ ᱚᱞ ᱠᱟᱫᱟ ᱨᱚᱜᱟ? ᱦᱟᱯᱮ ᱞᱟᱯᱲᱟᱢ ᱯᱟᱲᱦᱟᱣ ᱧᱚᱜ ᱞᱮᱜᱮ ᱢᱚᱡᱽ ᱠᱚᱡ ᱛᱮ᱾ ᱦᱮᱸ? ᱵᱤᱥᱟᱞ ᱫᱚᱭᱟ᱾ ᱛᱩᱢᱫᱟᱹᱜ ᱨᱩᱢ ᱥᱮᱬᱟ ᱞᱮᱠᱷᱟᱱ 1000 ᱠᱟᱛᱮ ᱯᱚᱭᱥᱟ ᱧᱟᱢᱚᱜᱼᱟ᱾ ᱤᱥ ᱥᱟᱞᱟ, 1000 ᱠᱟᱛᱮ ᱧᱟᱢᱚᱜᱼᱟ? ᱟᱨ ᱥᱮᱬᱟ ᱜᱤᱧ, ᱪᱮᱫ ᱠᱚ ᱚᱞ ᱠᱟᱫᱟ? ᱢᱚᱡᱽ ᱛᱤᱧ ᱧᱮᱞ ᱧᱚᱜ ᱞᱮᱜᱮ᱾ ᱯᱟᱛᱟ ᱮᱱᱮᱡ ᱞᱮᱱᱠᱷᱟᱱ ᱦᱚᱸ ᱧᱟᱢᱚᱜᱼᱟ᱾ ᱥᱮᱬᱟ ᱧᱟᱢᱚᱜᱼᱟ᱾ ᱛᱚᱵᱮ ᱛᱚ ᱥᱮᱬᱟ ᱫᱚᱨᱠᱟᱨ᱾ ᱥᱮᱬᱟ ᱜᱮ᱾ ᱛᱩᱢᱫᱟᱹᱜ ᱨᱩ ᱛᱮ ᱡᱩᱫᱤ 1000 ᱴᱟᱠᱟᱧ ᱧᱟᱢᱟ, ᱡᱩᱫᱤ ᱛᱩᱢᱫᱟᱹᱜ ᱨᱩ ᱛᱮ 1000 ᱧᱟᱢᱚᱜᱼᱟ, ᱟᱨᱟᱢ ᱥᱮ ᱥᱚᱭᱫᱟ ᱫᱟᱲᱮᱭᱟᱜᱼᱟ ᱦᱟᱴ ᱵᱟᱡᱟᱨ᱾ ᱥᱮᱬᱟᱧ, ᱥᱮᱬᱟᱧ᱾ ᱠᱟᱪᱟ, ᱠᱟᱪᱟ, ᱠᱟᱪᱟ᱾ ᱛᱩᱢᱫᱟᱹᱜ ᱥᱮᱬᱟ ᱞᱮᱠᱷᱟᱱ ᱱᱩᱠᱩ ᱠᱚ ᱧᱟᱢᱟ᱾ ᱦᱮᱸ? ᱢᱟᱥᱮ ᱢᱟᱥᱮ ᱚᱱᱟ ᱦᱚᱸ ᱧᱟᱢᱚᱜᱼᱟ, ᱯᱷᱤᱨᱤ ᱯᱷᱤᱨᱤ ᱜᱮ᱾ ᱮᱲᱮ ᱥᱮᱬᱟᱭ ᱜᱮ᱾ ᱟᱸᱡᱚᱢ ᱠᱤᱫᱤᱧ ᱛᱩᱢᱫᱟᱹᱜ ᱨᱩ ᱞᱮᱠᱷᱟᱱ 1000 ᱠᱟᱛᱮ ᱴᱟᱠᱟ ᱧᱟᱢᱟ᱾ ᱤᱧ ᱦᱚᱸ ᱢᱤᱱᱟᱹᱧᱟ, ᱤᱧ ᱦᱚᱸ ᱢᱤᱱᱟᱹᱧᱟ᱾ ᱥᱟᱞᱟ ᱟᱡ 1000 ᱨᱳᱡᱽᱜᱟᱨ ᱢᱟᱱᱮ ᱤᱧ ᱫᱚ ᱵᱟᱹᱧ ᱟᱸᱡᱚᱢ ᱞᱮᱫ ᱛᱟᱭ ᱠᱤ ᱯᱟᱲᱦᱟᱣ ᱫᱚ, ᱤᱧ ᱦᱚᱸ ᱵᱟᱹᱧ ᱵᱟᱹᱜᱤᱭᱟᱜᱼᱟ, ᱤᱧ ᱦᱚᱸᱧ ᱪᱟᱞᱟᱣ ᱞᱮᱱ ᱜᱮ᱾ ᱦᱮᱸ? ᱪᱮᱫ ᱯᱟᱲᱦᱟᱣ ᱫᱟ? ᱯᱟᱲᱦᱟᱣ ᱠᱟᱹᱱᱟᱹᱧ ᱱᱚᱣᱟ ᱜᱮ᱾ ᱢᱟᱥᱮ ᱢᱟᱥᱮ ᱪᱮᱫ ᱯᱚᱭᱥᱟ ᱧᱟᱢᱚᱜ ᱠᱟᱱᱟ? ᱦᱮᱸ ᱭᱟ, ᱴᱷᱤᱠ ᱜᱮ ᱢᱮᱱᱫᱟ, ᱤᱧ ᱦᱚᱸᱛᱚ ᱚᱱᱟᱜᱮ ᱟᱸᱡᱚᱢ ᱠᱮᱫᱟ᱾ ᱪᱚ ᱛᱚᱵᱮ ᱞᱟᱝ ᱥᱮᱬᱟ ᱞᱮᱜᱮ᱾ ᱦᱮᱸ, ᱪᱚ, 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 ᱪᱚ᱾ ᱚᱠᱟᱨᱮ ᱢᱮᱱᱟᱜ? ᱦᱮᱱᱟᱜ ᱚᱱᱛᱮ ᱨᱮ, ᱪᱚ᱾ ᱦᱮᱸ ᱛᱚ, ᱪᱚ᱾ ᱱᱤᱛᱚᱜ ᱮᱱᱟᱱ ᱠᱷᱚᱱᱟᱜ ᱯᱟᱸᱡᱟ ᱠᱮᱫᱟ, ᱧᱟᱢ ᱜᱮ ᱵᱟᱹᱧ ᱧᱟᱢ ᱮᱫᱟ᱾ ᱟᱪᱪᱷᱟ, ᱛᱩᱢᱫᱟᱹᱜ ᱚᱠᱟᱨᱮ ᱢᱮᱱᱟᱜ ᱭᱟ? ᱡᱚᱠᱷᱚᱱ ᱡᱟᱦᱟᱸ ᱡᱤᱱᱤᱥ ᱵᱟᱢ ᱯᱟᱸᱡᱟᱭᱟ, ᱛᱚᱠᱷᱚᱱ ᱧᱮᱞ ᱢᱮ ᱟᱹᱰᱤ ᱪᱟᱬᱮᱢ ᱧᱟᱢᱟ, ᱟᱨ ᱡᱚᱠᱷᱚᱱᱮᱢ ᱯᱟᱸᱡᱟᱭᱟ, ᱥᱟᱞᱟ ᱧᱟᱢ ᱜᱮ ᱵᱟᱝ ᱧᱟᱢᱚᱜ ᱠᱟᱱᱟ᱾ ᱥᱟᱞᱟ ᱛᱩᱢᱫᱟᱹᱜ ᱢᱟᱛᱚ ᱭᱟ ᱵᱟᱭ ᱧᱟᱢᱮᱫ, ᱪᱤᱠᱟᱹᱛᱮ ᱛᱟᱦᱞᱮᱧ ᱥᱮᱬᱟᱭᱟ? ᱵᱟᱝ ᱦᱩᱭᱩᱜᱼᱟ, ᱱᱩᱱᱟᱹᱜ ᱰᱷᱮᱨ ᱠᱟᱛᱮ ᱫᱚ ᱵᱟᱭ ᱠᱟᱡᱟ᱾ ᱛᱚ ᱪᱟᱬᱮ ᱢᱟᱬᱮ ᱯᱟᱸᱡᱟ ᱦᱚᱫ ᱞᱮᱜᱮ᱾ ᱚᱠᱟ ᱥᱮᱫ ᱪᱟᱞᱟᱜᱼᱟ? ᱱᱚᱜᱼᱚ ᱱᱟ, ᱱᱚᱛᱮ ᱜᱮ ᱪᱟᱞᱟᱜᱼᱟ᱾ ᱪᱟᱞᱟᱣ ᱞᱮᱜᱮ᱾ ᱳᱭ ᱭᱟ, ᱚᱲᱟᱜ ᱢᱟᱛᱚ ᱥᱤᱧ ᱜᱮ᱾ ᱚᱲᱟᱜ ᱨᱮᱫᱚ ᱥᱤᱧ ᱜᱮᱭᱟ, ᱪᱤᱠᱟᱹᱛᱮ ᱛᱟᱦᱞᱮᱧ ᱯᱟᱸᱡᱟᱭᱟ? ᱱᱚᱰᱮ ᱫᱚ ᱡᱟᱹᱱᱤᱡ ᱵᱟᱹᱱᱩᱜᱼᱟ, ᱱᱚᱣᱟ ᱚᱲᱟᱜ ᱫᱚ ᱵᱟᱹᱱᱩᱜᱼᱟ, ᱚᱱᱟ ᱦᱚᱛᱮᱡ ᱛᱮᱜᱮ ᱥᱤᱧ ᱢᱮᱱᱟᱜᱼᱟ᱾ ᱛᱚ ᱴᱷᱤᱠ ᱜᱮᱭᱟ, ᱮᱴᱟᱜ ᱥᱤᱧ ᱯᱟᱸᱡᱟᱧ ᱫᱷᱩᱨᱟᱹᱣ ᱞᱮᱜᱮ᱾ ᱱᱚᱜᱼᱚᱭ ᱛᱚ ᱭᱟ, ᱢᱮᱱ ᱟᱠᱚ ᱪᱮᱫ, ᱡᱟᱦᱟᱸ ᱪᱮᱫ ᱡᱤᱱᱤᱥ ᱡᱩᱫᱤ ᱯᱟᱸᱡᱟᱭᱟ, ᱛᱷᱩᱞᱤ ᱨᱮ ᱯᱟᱸᱡᱟᱭ ᱢᱮ᱾ ᱟᱫᱚ ᱛᱷᱩᱞᱤ ᱨᱮᱜᱮ ᱡᱟᱹᱱᱤᱡ ᱢᱮᱱᱟᱜᱼᱟ, ᱦᱟᱯᱮ ᱯᱟᱸᱡᱟ ᱞᱮᱜᱮ᱾ ᱚᱸᱰᱮ ᱫᱚ ᱵᱩᱡᱩᱜ ᱠᱟᱱᱟ ᱵᱟᱹᱱᱩᱜᱼᱟ ᱭᱟ, ᱵᱟᱠᱷᱟᱡ ᱱᱤᱱᱟᱹᱜ ᱥᱚᱠᱛᱚ ᱫᱚ ᱪᱮᱫᱟᱜ ᱦᱟᱱᱟ ᱱᱤᱭᱟᱹ ᱡᱤᱱᱤᱥ ᱠᱚ ᱢᱮᱱᱟᱜᱼᱟ, ᱪᱮᱫ ᱠᱚᱪᱚ ᱦᱟᱸᱜ ᱵᱳᱭ ᱠᱚ, ᱡᱮᱢᱚᱱ ᱚᱱᱟ ᱠᱞᱤᱯ ᱠᱚ ᱢᱮᱱᱟᱜᱼᱟ ᱦᱟᱸᱜ᱾ ᱯᱷᱤᱨ ᱚᱱᱟ ᱠᱚᱫᱚ ᱵᱟᱹᱜᱤᱭᱟ᱾ ᱪᱟᱞᱟᱣ ᱞᱮᱜᱮ ᱡᱟᱦᱟᱸ ᱥᱮᱫ ᱱᱤᱛᱚᱜ ᱫᱚ ᱯᱟᱸᱡᱟ ᱛᱩᱢᱫᱟᱹᱜ᱾ Pooja Music Lohada. Pooja Music Lohada. Pooja Music. ᱱᱚᱰᱮ ᱢᱮᱱᱟᱜᱼᱟ ᱛᱩᱢᱫᱟᱹᱜ, ᱤᱧᱟᱹᱜ ᱞᱮᱸᱜᱟᱛ ᱯᱟᱥᱴᱟ ᱨᱮ, ᱟᱨ ᱤᱧ ᱢᱟᱛᱚ ᱯᱟᱸᱡᱟ ᱠᱟᱱ ᱡᱚᱡᱚᱢ ᱯᱟᱥᱴᱟ ᱨᱮ᱾ ᱴᱷᱤᱠ ᱜᱮᱭᱟ, ᱛᱩᱢᱫᱟᱹᱜ ᱡᱚᱠᱷᱚᱱᱤᱧ ᱧᱟᱢ ᱠᱮᱫᱟ, ᱛᱟᱦᱞᱮ ᱟᱫᱚ ᱵᱟᱹᱧ ᱰᱮᱨᱤᱭᱟ, ᱱᱤᱛᱚᱜ ᱫᱚ ᱨᱩ ᱜᱤᱧ ᱮᱦᱚᱵ ᱞᱮᱜᱮ᱾ ᱯᱮ ᱛᱟᱦᱞᱮ ᱛᱩᱢᱫᱟᱹᱜ ᱤᱧ ᱟᱬᱜᱚ ᱞᱮᱜᱮ᱾ ᱵᱟᱵᱟ ᱦᱮ, ᱟᱹᱰᱤ ᱦᱟᱢᱟᱞ ᱫᱚᱭᱟ᱾ ᱨᱩᱠᱷᱟᱹ ᱱᱚᱣᱟ ᱫᱚ᱾ ᱪᱮᱫ ᱤᱧ ᱨᱩᱭᱟ ᱱᱤᱛᱚᱜ ᱫᱚ? ᱥᱚᱨᱦᱟᱭ ᱨᱩᱭᱟ, ᱥᱚᱨᱦᱟᱭ᱾ ᱥᱚᱨᱦᱟᱭ ᱨᱩ ᱫᱚ ᱵᱟᱝ, ᱥᱚᱨᱦᱟᱭ ᱫᱚ ᱵᱟᱝ, ᱯᱟᱛᱟᱧ ᱨᱩᱭᱟ᱾ ᱴᱷᱤᱠ ᱜᱮᱭᱟ, ᱯᱟᱛᱟ ᱮᱱᱮᱡ ᱠᱷᱟᱱ ᱦᱟᱸᱰᱮ ᱱᱟᱰᱮ ᱠᱚ ᱤᱫᱤᱧᱟ, ᱮᱸᱰᱮᱠᱷᱟᱱ ᱨᱩ ᱵᱟᱲᱟᱭᱟ᱾ ᱴᱷᱤᱠ ᱜᱮᱭᱟ, ᱦᱟᱯᱮ ᱨᱩ ᱞᱮᱜᱮ᱾ ᱚᱠᱟ ᱥᱮᱫ ᱜᱮᱠᱚ ᱨᱩᱭᱟ? ᱪᱮ ᱱᱚᱣᱟ ᱥᱟᱜ ᱥᱮ ᱱᱚᱣᱟ ᱥᱟᱜ ᱠᱚ ᱨᱩᱭᱟ? ᱵᱩᱡᱩᱜ ᱠᱟᱱᱟ ᱱᱚᱣᱟ ᱥᱟᱜ ᱫᱚ ᱨᱩ ᱨᱩ ᱛᱮᱠᱚ ᱪᱤᱠᱟᱹᱲ ᱠᱟᱫᱟ᱾ ᱤᱧ ᱫᱚ ᱛᱟᱦᱞᱮ ᱱᱤᱭᱟᱹ ᱥᱟᱜ ᱨᱩ ᱨᱩ ᱛᱤᱧ ᱪᱤᱠᱟᱹᱲᱟ, ᱱᱚᱣᱟ ᱥᱟᱜ ᱨᱩ ᱨᱩ ᱛᱤᱧ ᱪᱤᱠᱟᱹᱲᱟ᱾ ᱦᱮᱸ, ᱮᱦᱚᱵ ᱞᱮᱜᱤᱧ ᱛᱟᱦᱞᱮ᱾ ᱩᱱᱟᱹᱜ ᱵᱟᱝ ᱰᱮᱨᱤ ᱠᱟᱛᱮ ᱜᱤᱧ ᱪᱟᱞᱟᱣ ᱧᱚᱜ ᱞᱮᱜᱮ᱾ ᱦᱚᱸ, ᱛᱩᱭ ᱴᱮᱜᱮᱫ ᱜᱮᱭᱟ᱾ ᱦᱚᱲ ᱠᱚ ᱢᱮᱱᱟ, "ᱵᱟᱢ ᱯᱮᱴᱮᱜᱮᱭᱟ, ᱪᱮᱥᱴᱟᱭ ᱢᱮ ᱥᱩᱫᱷᱩ, ᱡᱟᱦᱟᱸ ᱛᱤᱱᱟᱹᱜ ᱪᱮᱥᱴᱟᱭ ᱢᱮ, ᱵᱟᱢ ᱦᱩᱭ ᱫᱟᱲᱮᱭᱟᱜᱼᱟ᱾" ᱤᱧ ᱢᱟᱛᱚᱭᱟ, ᱱᱚᱜᱼᱚᱭ ᱰᱷᱮᱨ ᱜᱮ᱾ ᱱᱚᱜᱼᱚᱭ ᱱᱚᱝᱠᱟ ᱟᱨ ᱠᱚ ᱢᱮᱱᱟ, "ᱵᱟᱢ ᱰᱷᱮᱨ ᱨᱩ, ᱱᱚᱜᱼᱚᱭ ᱟᱹᱰᱤ ᱰᱷᱮᱨ ᱠᱟᱛᱮ᱾" ᱚᱠᱟ ᱥᱮᱫ ᱨᱤᱧ ᱧᱟᱢᱟ? ᱦᱮᱸ, ᱩᱱᱤ ᱛᱚ ᱨᱩᱭ ᱫᱷᱩᱨᱟᱹᱣ ᱮᱱᱟ᱾ ᱵᱤᱥᱟᱞ, ᱵᱤᱥᱟᱞ ᱨᱩᱭᱮᱫ ᱜᱮᱭᱟ᱾ ᱚᱠᱟ ᱚᱱᱟ ᱥᱮᱫ ᱛᱮ ᱨᱩᱭᱫᱟ, ᱩᱱᱤ ᱩᱞᱴᱟᱹ ᱥᱮᱫ ᱛᱮ ᱨᱩᱭᱫᱟ᱾ ᱚᱱᱠᱟ ᱵᱟᱭ ᱵᱟᱲᱟᱭᱟ᱾ ᱦᱟᱯᱮ ᱤᱧ ᱞᱟᱹᱭᱟ ᱡᱚᱛᱚ ᱩᱞᱴᱟᱹ ᱨᱚᱠᱚᱢᱮ ᱨᱩᱭᱫᱟ᱾ ᱭᱟ, ᱚᱱᱠᱟ ᱵᱟᱠᱚ ᱨᱩᱭᱟ, ᱩᱞᱴᱟᱹ ᱥᱮᱫ ᱛᱮᱢ ᱨᱩᱭᱫᱟ ᱞᱟᱯᱲᱟ᱾ ᱢᱚᱡᱽ ᱛᱮ ᱨᱩᱭ ᱢᱮ᱾ ᱧᱮᱞᱟᱧ ᱢᱮᱥᱮ᱾ ᱪᱮᱫ ᱞᱮᱠᱟᱢ ᱨᱩᱭᱫᱟ? ᱚᱱᱠᱟ ᱠᱚᱱᱚ ᱠᱚ ᱨᱩᱭᱟ? ᱵᱚᱠᱟ ᱜᱮ ᱩᱞᱴᱟᱹ ᱥᱮᱫ ᱮᱢ ᱨᱩᱭᱫᱟ, ᱚᱱᱟ ᱥᱮᱫ ᱫᱚ ᱴᱷᱤᱠ ᱜᱮᱭᱟ ᱠᱚᱱᱚ? ᱪᱤᱠᱟᱹᱛᱮ ᱵᱟᱝ ᱭᱟ? ᱱᱚᱣᱟ ᱥᱟᱶ ᱨᱩ ᱞᱟᱹᱜᱤᱫ ᱜᱮ ᱛᱚ ᱠᱚ ᱵᱮᱱᱟᱣ ᱠᱟᱫᱟ᱾ ᱟᱨᱮ, ᱨᱩ ᱞᱟᱹᱜᱤᱫ ᱡᱩᱫᱤ ᱵᱟᱠᱚ ᱵᱮᱱᱟᱣ ᱠᱮᱭᱟ, ᱤᱧ ᱫᱚ ᱪᱮᱫᱟᱜ ᱤᱧ ᱨᱩ ᱠᱮᱭᱟ? ᱟᱫᱚ ᱮᱢᱚᱱ ᱮᱢ ᱨᱩᱭᱫᱟ, ᱚᱱᱠᱟ ᱠᱚᱱᱚ ᱨᱩᱭ, ᱚᱱᱟ ᱫᱚ ᱠᱟᱰᱮᱡ ᱛᱮᱠᱚ ᱨᱩᱭᱟ ᱚᱱᱠᱟ᱾ ᱴᱨᱨᱨ, ᱴᱨᱨᱨ, ᱚᱱᱠᱟ ᱠᱚ ᱥᱟᱰᱮ ᱦᱚᱪᱚᱭᱟ᱾ ᱩᱞᱴᱟᱹ ᱥᱮᱫ ᱨᱩᱭᱫᱟ, ᱚᱱᱠᱟ ᱠᱚᱱᱚ ᱠᱚ ᱨᱩᱭᱟ? ᱪᱚ ᱢᱮ, ᱤᱧ ᱨᱩᱭᱫᱟ᱾ ᱟᱢ ᱦᱤᱡᱩᱜ ᱢᱮ᱾ ᱤᱥ ᱥᱟᱞᱟ, ᱨᱩᱭᱟᱹᱧ᱾ ᱥᱟᱞᱟ, ᱠᱟᱰᱮᱡ ᱛᱮᱠᱚ ᱨᱩᱭᱟ᱾ ᱱᱚᱜᱼᱚᱭ ᱠᱟᱰᱮᱡ ᱢᱟ ᱧᱟᱢ᱾ ᱚᱠᱟ ᱤᱧ ᱛᱚ ᱵᱟᱹᱧ ᱨᱩ ᱵᱟᱲᱟ ᱟᱠᱟᱫᱟ, ᱪᱮᱫ ᱞᱮᱠᱟᱧ ᱨᱩᱭᱟ ᱞᱟᱯᱲᱟ? ᱡᱟᱠ ᱜᱮ ᱨᱩ ᱠᱟᱛᱮᱧ ᱧᱮᱞ ᱞᱮᱜᱮ᱾ ᱪᱮᱫ ᱞᱮᱠᱟ ᱠᱚ ᱨᱩᱭ ᱛᱟᱦᱮᱱᱟ᱾ ᱞᱟᱯᱲᱟ, ᱱᱩᱭ ᱱᱚᱣᱟ ᱥᱮᱫ ᱮ ᱨᱩᱭ ᱢᱮᱱᱫᱟ, ᱱᱚᱝᱠᱟ ᱫᱚ ᱵᱟᱹᱧ ᱧᱮᱞ ᱟᱠᱟᱫ ᱠᱚᱣᱟ᱾ ᱱᱚᱣᱟ ᱥᱮᱫ ᱨᱩ ᱦᱚᱲ ᱫᱚᱧ ᱧᱮᱞ ᱟᱠᱟᱫ ᱠᱚᱣᱟ᱾ ᱥᱟᱞᱟ ᱱᱟᱦᱟᱜ ᱡᱩᱜᱽ ᱨᱮᱱ ᱜᱤᱫᱽᱨᱟᱹ ᱢᱚᱛᱚ ᱞᱟᱯᱲᱟ᱾ ᱵᱟᱲᱟᱭ ᱜᱮ ᱵᱟᱵᱚ ᱵᱟᱲᱟᱭᱟ ᱚᱠᱚᱭᱴᱟᱜ ᱫᱚ᱾ ᱥᱮᱬᱟ ᱫᱚᱨᱠᱟᱨ᱾ ᱪᱤᱠᱟᱹᱛᱤᱧ ᱵᱩᱡᱮᱭᱟ ᱨᱚᱠᱟ? ᱦᱟᱯᱮ ᱞᱟᱯᱲᱟᱧ ᱨᱩ ᱞᱮᱜᱟ ᱞᱮᱜᱮ᱾ ᱪᱮᱫ ᱞᱮᱠᱟ ᱦᱩᱭᱩᱜᱼᱟ? ᱨᱩ ᱞᱮᱜᱟ ᱞᱮᱜᱤᱧ ᱞᱟᱯᱲᱟ, ᱟᱫᱚᱧ ᱢᱮᱱᱫᱟ ᱩᱞᱴᱟᱹ ᱚᱱᱠᱟ᱾ ᱪᱟᱞᱟᱜ ᱱᱚᱣᱟ ᱥᱮᱫ ᱵᱟᱝ ᱥᱟᱰᱮ ᱠᱟᱱ ᱛᱤᱧ ᱨᱚᱠᱟ᱾ ᱚᱠᱟ ᱡᱟᱹᱱᱤᱡ ᱵᱟᱝ ᱠᱟᱱᱟ᱾ ᱱᱤᱥᱪᱚᱭ ᱵᱟᱝ ᱠᱟᱱᱟ᱾ ᱱᱚᱣᱟ ᱥᱮᱫ ᱤᱧ ᱞᱮᱜᱟᱭᱟ᱾ ᱚᱱᱠᱟ ᱠᱟᱱᱟ? ᱦᱮᱸ, ᱞᱮᱜᱟ ᱞᱮᱜᱮ᱾ ᱩᱞᱴᱟᱹ ᱥᱮᱫ ᱚᱱᱟ ᱫᱚ ᱨᱩ ᱦᱩᱭᱩᱜ ᱠᱟᱱ ᱛᱤᱧᱟᱹ᱾ ᱱᱚᱣᱟ ᱥᱮᱫ ᱨᱩᱧ ᱞᱮᱜᱟ ᱞᱮᱜᱮ᱾ ᱦᱮᱸ, ᱱᱚᱣᱟ ᱫᱚ ᱪᱮᱫ ᱞᱮᱠᱟ ᱠᱟᱰᱮᱡ ᱠᱚ ᱥᱟᱵ ᱮᱫᱟ ᱵᱟᱝ? ᱢᱚᱴᱟ ᱥᱟᱵ ᱠᱚ ᱱᱟᱱᱦᱟ ᱥᱮ ᱱᱟᱱᱦᱟ ᱥᱮ ᱢᱚᱴᱟ? ᱥᱟᱞᱟ ᱡᱟᱹᱱᱤᱡ ᱠᱷᱟᱱ ᱫᱚ ᱱᱚᱣᱟ ᱢᱚᱴᱟ ᱫᱚᱠᱚ ᱞᱟᱛᱟᱨ᱾ ᱦᱮᱸ, ᱴᱷᱤᱠ ᱤᱧ ᱵᱩᱡᱽ ᱟᱠᱟᱫᱟ᱾